ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱹᱞᱤᱧ ᱞᱤᱧ ᱟᱯᱞᱳᱰᱮᱜᱼᱟ, ᱱᱚᱣᱟ ᱦᱩᱭᱩᱜ ᱠᱟᱱᱟ ᱱᱤᱛᱚᱝ ᱡᱟᱦᱟᱸ ᱟᱵᱚ ᱵᱷᱟᱨᱚᱛ ᱫᱤᱥᱚᱢ ᱛᱮ ᱥᱮᱴᱮᱨ ᱟᱠᱟᱱᱟ ᱠᱳᱨᱳᱱᱟ ᱵᱷᱟᱭᱨᱟᱥ᱾ ᱛᱚ ᱠᱳᱨᱳᱱᱟ ᱵᱷᱟᱭᱨᱟᱥ ᱨᱮ ᱟᱵᱚ ᱪᱮᱫ ᱞᱮᱠᱟ ᱵᱟᱣ ᱧᱟᱢ ᱟᱵᱚᱱᱟ, ᱡᱮ ᱟᱵᱚ ᱚᱱᱟ ᱤᱫᱤ ᱠᱟᱛᱮ ᱟᱵᱚ ᱥᱚᱛᱚᱨᱠᱚᱛᱟ ᱵᱚ ᱛᱟᱦᱮᱱᱟ, ᱪᱮᱫ ᱪᱮᱫ ᱤᱫᱤ ᱠᱟᱛᱮ, ᱚᱱᱟ ᱤᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚ ᱯᱷᱨᱮᱱᱰ, ᱱᱚᱣᱟ ᱵᱷᱤᱰᱤᱭᱳ ᱚᱠᱚᱭ ᱠᱚ ᱵᱟᱯᱮ ᱞᱟᱭᱤᱠ ᱟᱠᱟᱫᱼᱟ, ᱞᱟᱭᱤᱠ ᱢᱟ, ᱮᱸᱰᱮ ᱠᱷᱚᱱ ᱛᱮ ᱵᱷᱤᱰᱤᱭᱳ ᱥᱮᱭᱟᱨ ᱢᱟ ᱟᱨ ᱥᱟᱵᱥᱠᱨᱟᱭᱤᱵ ᱛᱟᱵᱚᱱ ᱯᱮ᱾ ᱟᱨ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ, ᱟᱵᱚ ᱪᱮᱫ ᱪᱮᱫ ᱤᱫᱤ ᱠᱟᱛᱮ ᱟᱵᱚ ᱫᱷᱮᱭᱟᱱ ᱵᱚ ᱛᱟᱦᱮᱱᱟ, ᱡᱮ ᱛᱚᱵᱮ ᱠᱷᱟᱱ ᱟᱵᱚ ᱠᱳᱨᱳᱱᱟ ᱵᱷᱟᱭᱨᱟᱥ ᱨᱮ ᱵᱟᱭ ᱧᱟᱢ ᱵᱚᱱᱟ᱾ ᱛᱚ ᱯᱷᱨᱮᱱᱰ, ᱯᱩᱭᱞᱩ ᱛᱟᱦᱮᱱ ᱦᱩᱭᱩᱜ ᱠᱟᱱᱟ ᱟᱵᱚ ᱰᱷᱮᱨ ᱦᱚᱲ ᱥᱟᱞᱟᱜ ᱵᱟᱵᱚ ᱢᱮᱥᱟᱜᱼᱟ᱾ ᱤᱱᱟᱹ ᱛᱟᱭᱚᱢ ᱛᱟᱦᱮᱱ ᱠᱟᱱᱟ ᱟᱵᱚ ᱢᱟᱥᱠ ᱵᱚ ᱦᱚᱨᱚᱜᱟ᱾ ᱤᱱᱟᱹ ᱛᱟᱭᱚᱢ ᱛᱟᱦᱮᱱ ᱠᱟᱱᱟ ᱟᱵᱚ ᱡᱟᱦᱟᱸ ᱫᱟᱠᱟ ᱵᱚ ᱡᱚᱢᱟ, ᱛᱤ ᱟᱵᱚ ᱵᱮᱥ ᱴᱷᱤᱠ ᱟᱹᱨᱩᱵ ᱠᱟᱛᱮ ᱫᱟᱠᱟ ᱵᱚ ᱡᱚᱢᱟ᱾ ᱡᱟᱦᱟᱱᱟᱜ ᱜᱮ ᱟᱵᱚ ᱵᱚ ᱡᱚᱢᱟ, ᱛᱤ ᱵᱮᱥ ᱴᱷᱤᱠ ᱟᱹᱨᱩᱵ ᱠᱟᱛᱮ ᱵᱚ ᱡᱚᱢᱟ᱾ ᱤᱱᱟᱹ ᱛᱟᱭᱚᱢ ᱦᱩᱭᱩᱜ ᱠᱟᱱᱟ ᱟᱵᱚ ᱢᱮᱫ ᱟᱹᱛᱷᱟᱹᱲᱤ ᱚᱱᱠᱟ ᱵᱟᱵᱚ ᱤᱛᱠᱤᱛᱚᱜᱼᱟ᱾ ᱤᱱᱟᱹ ᱛᱟᱭᱚᱢ ᱦᱩᱭᱩᱜ ᱠᱟᱱᱟ ᱟᱵᱚ ᱮᱴᱟᱜ ᱦᱚᱲᱟᱜ ᱟᱹᱭᱴᱷᱟᱹ ᱵᱟᱵᱚ ᱡᱚᱢᱟ᱾ ᱛᱚ ᱯᱷᱨᱮᱱᱰ, ᱱᱚᱣᱟ ᱠᱚ ᱤᱫᱤ ᱠᱟᱛᱮ ᱟᱵᱚ ᱥᱚᱛᱚᱨᱠᱚᱛᱟ ᱵᱚ ᱛᱟᱦᱮᱱᱟ᱾ ᱟᱨ ᱡᱟᱦᱟᱸ ᱜᱮ ᱟᱵᱚ ᱡᱩᱫᱤ ᱡᱟᱹᱯᱤᱫ ᱡᱚᱦᱚᱜ ᱠᱚ ᱥᱟᱦᱮᱫ ᱟᱨ ᱵᱟᱝ ᱡᱟᱹᱯᱤᱫ ᱡᱚᱦᱚᱜ ᱠᱚ ᱥᱟᱦᱮᱫ ᱡᱩᱫᱤ ᱟᱵᱚ ᱡᱟᱢ ᱜᱮᱵᱚ ᱵᱩᱡᱷᱟᱹᱣᱮᱫᱼᱟ ᱡᱮ ᱵᱟᱵᱚ ᱥᱟᱦᱮᱫ ᱫᱟᱲᱮᱭᱟᱜ ᱠᱟᱱᱟ, ᱮᱱᱠᱷᱟᱱ ᱫᱚ ᱟᱵᱚ ᱥᱩᱨ ᱨᱮ ᱥᱟᱥᱛᱷᱚ ᱠᱮᱱᱫᱨᱚ ᱛᱟᱦᱮᱸ ᱠᱚᱜᱼᱟ, ᱚᱸᱰᱮ ᱥᱮᱱ ᱠᱟᱛᱮ ᱟᱵᱚ ᱵᱚ ᱪᱮᱠᱟᱯᱚᱜᱼᱟ᱾ ᱟᱨ ᱡᱮᱛᱮᱲᱮ ᱟᱵᱚ ᱱᱚᱣᱟ ᱞᱚᱠᱠᱷᱚᱱ ᱵᱚ ᱧᱟᱢ ᱠᱮᱫᱟ ᱡᱮ ᱥᱟᱦᱮᱫ ᱦᱚᱸ ᱵᱟᱭ ᱥᱟᱦᱮᱫ ᱫᱟᱲᱮᱭᱟᱜ ᱠᱟᱱᱟ ᱡᱩᱛᱮ, ᱮᱸᱰᱮ ᱠᱷᱚᱱ ᱛᱮ ᱟᱹᱪᱷᱤᱢᱮᱜᱼᱟᱭ, ᱚᱱᱟ ᱠᱚ ᱡᱩᱫᱤ ᱟᱵᱚ ᱧᱮᱞᱮᱜᱼᱟ ᱡᱮ ᱠᱷᱩᱜ ᱠᱟᱱᱟᱭ, ᱛᱚ ᱚᱸᱰᱮ ᱠᱷᱚᱱᱟᱜ ᱟᱵᱚ ᱥᱟᱦᱟ ᱫᱷᱟᱨᱟ ᱨᱮ, ᱟᱡ ᱠᱷᱚᱱᱟᱜ ᱥᱟᱦᱟ ᱨᱮᱵᱚ ᱛᱟᱦᱮᱱᱟ᱾ ᱟᱨ ᱵᱟᱝᱠᱷᱟᱱ ᱵᱷᱟᱭᱨᱟᱥ, ᱠᱳᱨᱳᱱᱟ ᱵᱷᱟᱭᱨᱟᱥ ᱦᱩᱭᱩᱜ ᱨᱮᱱᱟᱜ ᱥᱚᱢᱵᱷᱟᱵᱚᱱᱟ ᱛᱟᱦᱮᱸ ᱠᱚᱜᱼᱟ᱾ ᱛᱚ ᱯᱷᱨᱮᱱᱰ, ᱱᱚᱣᱟ ᱤᱫᱤ ᱠᱟᱛᱮ ᱟᱵᱚ ᱥᱚᱛᱚᱨᱠᱚᱛᱟ ᱵᱚ ᱛᱟᱦᱮᱱᱟ, ᱛᱚᱵᱮ ᱠᱷᱟᱱ ᱟᱵᱚ ᱵᱮᱥ ᱨᱮᱵᱚ ᱛᱟᱦᱮᱱᱟ᱾ ᱛᱚ ᱯᱷᱨᱮᱱᱰ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱢᱟ, ᱮᱸᱰᱮ ᱠᱷᱚᱱ ᱛᱮ ᱟᱵᱚ ᱱᱚᱣᱟ ᱵᱷᱤᱰᱤᱭᱳ ᱥᱮᱭᱟᱨ ᱢᱟ ᱟᱨ ᱥᱟᱵᱥᱠᱨᱟᱭᱤᱵ ᱢᱟ᱾ ᱛᱚ ᱟᱵᱚ ᱪᱮᱫ ᱢᱟᱥᱠ ᱵᱚ ᱞᱟᱜᱟᱣᱟ, ᱤᱧ ᱟᱵᱚ ᱫᱮᱠᱷᱟᱣ ᱵᱚᱱ ᱠᱟᱱᱟ᱾ ᱯᱷᱨᱮᱱᱰ, ᱧᱮᱞ ᱢᱟ ᱢᱟᱥᱠ, ᱱᱚᱣᱟ ᱢᱟᱥᱠ ᱟᱵᱚ ᱢᱮᱫᱦᱟ ᱨᱮᱵᱚ ᱞᱟᱜᱟᱣᱟ᱾ ᱛᱚ ᱟᱵᱚ ᱡᱩᱫᱤ ᱡᱟᱦᱟᱸ ᱵᱟᱡᱟᱨ ᱥᱮᱫ ᱵᱚ ᱥᱮᱱᱚᱜᱼᱟ, ᱮᱱᱠᱷᱟᱱ ᱱᱚᱣᱟ ᱢᱟᱥᱠ ᱞᱟᱜᱟᱣ ᱠᱟᱛᱮ ᱵᱚ ᱥᱮᱱᱚᱜᱼᱟ᱾ ᱟᱨ ᱡᱩᱫᱤ ᱵᱟᱭᱤᱠ ᱠᱚᱵᱚ ᱞᱟᱜᱟᱭᱟ, ᱛᱚ ᱱᱚᱣᱟ ᱢᱟᱥᱠ ᱞᱟᱜᱟᱣ ᱠᱟᱛᱮ ᱜᱮᱵᱚ ᱥᱮᱱᱚᱜᱼᱟ᱾ ᱛᱚ ᱱᱚᱝᱠᱟ ᱞᱟᱜᱟᱣ ᱟᱵᱚᱱ, ᱧᱮᱞ ᱠᱮᱜᱼᱟ ᱵᱚ, ᱱᱚᱝᱠᱟ ᱞᱟᱜᱟᱣ ᱠᱟᱛᱮ ᱟᱵᱚ ᱵᱟᱡᱟᱨ ᱥᱮᱫ ᱠᱚᱵᱚ ᱥᱮᱱᱚᱜᱼᱟ᱾ ᱛᱚ ᱟᱵᱚ ᱵᱷᱤᱲ ᱦᱚᱲ ᱴᱷᱮᱱ ᱵᱟᱵᱚ ᱛᱟᱦᱮᱱᱟ, ᱱᱚᱝᱠᱟ ᱵᱟᱨ ᱯᱮ ᱦᱚᱲ ᱴᱷᱮᱱ ᱫᱚ ᱛᱟᱦᱮᱱ ᱨᱮᱦᱚᱸ ᱪᱮᱫ ᱦᱚᱸ ᱵᱟᱝᱟ, ᱵᱷᱤᱲ ᱦᱚᱲ ᱴᱷᱮᱱ ᱵᱟᱵᱚ ᱛᱟᱦᱮᱱᱟ᱾ ᱛᱚ ᱯᱷᱨᱮᱱᱰ, ᱢᱟ ᱛᱚᱵᱮ᱾